ᱛᱤᱦᱤᱧ ᱠᱟᱨᱜᱤᱞ ᱵᱤᱡᱚᱭ ᱫᱤᱵᱚᱥ ᱠᱟᱱᱟ᱾ ᱛᱤᱦᱤᱧ ᱞᱟᱫᱟᱠᱷ ᱨᱮ ᱦᱩᱭᱩᱜ ᱠᱟᱱ ᱠᱟᱨᱜᱤᱞ ᱫᱤᱵᱚᱥ ᱥᱚᱢᱟᱨᱳᱦᱚ ᱨᱮ ᱥᱮᱞᱮᱫᱚᱜ ᱟᱭ ᱨᱟᱥᱴᱨᱚᱯᱚᱛᱤ ᱨᱟᱢᱱᱟᱛᱷ ᱠᱳᱵᱤᱱᱫ᱾ जब कारगिल युद्ध के दौरान मेरी उम्र 19 साल और सर्विस 2.5 साल, लेकिन 22 साल के बाद वापस जब इन वादियों में आता हूँ तो एक ही ख्याल आता है कि ये वादियाँ अब वादियाँ नहीं रहीं, बल्कि एक पावन धाम बन गया है। मैं देश की यूथ से ये कहूँगा कि आप जहाँ पर भी हैं, जैसे भी, जिस क्षेत्र में भी आप काम कर रहे हैं, तो सबसे पहले अपने राष्ट्र को प्रथम रख करके काम कीजिए। राष्ट्र के प्रति एक सकारात्मक सोच रख करके काम कीजिए, तभी हमारा राष्ट्र सशक्त, समृद्ध और सुपर पावर बन सकता है। ᱯᱤᱮᱢ ᱢᱳᱫᱤ ᱞᱟᱹᱭ ᱟᱠᱟᱫᱟᱭ, ᱵᱷᱟᱨᱚᱛ ᱪᱷᱟᱲᱚ ᱟᱱᱫᱳᱞᱚᱱ ᱞᱮᱠᱟᱜᱮ ᱱᱟᱦᱟᱜ ᱚᱠᱛᱚ ᱨᱮ ᱵᱷᱟᱨᱚᱛ ᱨᱮᱱ ᱢᱟᱹᱱᱢᱤ ᱠᱚ ᱡᱚᱲᱚ ᱟᱱᱫᱳᱞᱚᱱ ᱮᱛᱚᱦᱚᱵ ᱞᱟᱹᱠᱛᱤ ᱠᱟᱱᱟ᱾ ये भावना है अपने स्वाधीनता सेनानियों के मार्ग पर चलना, उनके सपनों का देश बनाना। जैसे देश की आजादी के मतवाले स्वतंत्रता के लिए एकजुट हो गए थे, वैसे ही हमें देश के विकास के लिए एकजुट होना है। हमें देश के लिए जीना है, देश के लिए काम करना है। ᱦᱮᱢᱚᱱᱛ ᱥᱚᱨᱠᱟᱨ ᱧᱩᱨ ᱚᱪᱚ ᱨᱮᱱᱟᱜ ᱢᱟᱢᱞᱟ ᱨᱮ ᱪᱟᱞᱟᱜ ᱠᱟᱱᱟ ᱨᱟᱡᱽᱟᱹᱨᱤ ᱨᱮ ᱠᱟᱛᱷᱟ ᱨᱟᱯᱟᱪᱟᱜ᱾ पिछले एक सप्ताह से झारखंड में झारखंड सरकार की स्पेशल ब्रांच की जानकारी, या पता नहीं कहाँ से उन्होंने जानकारी गैदर करते हैं कि झारखंड में हेमंत सोरेन की सरकार को गिराने के लिए कुछ लोग झोली में नोट लेकर के लोग घूम रहे हैं। और पिछले दिनों आप सबको ध्यान में होगा कि एक सप्ताह पहले भी झारखंड राज्य के 22 जगहों पर, ठिकानों पर छापामारी की गई और 22 रुपया भी नहीं मिला। ᱥᱚᱝᱥᱚᱫ ᱥᱚᱛᱨᱚ ᱨᱮᱱᱟᱜ ᱛᱤᱦᱤᱧ ᱤᱨᱟᱹᱞ ᱢᱟᱦᱟ ᱠᱟᱱᱟ᱾ ᱛᱤᱦᱤᱧ ᱦᱚᱸ ᱯᱮᱜᱟᱥᱟᱥ ᱢᱟᱢᱞᱟ ᱤᱫᱤ ᱠᱟᱛᱮ ᱦᱩᱭ ᱫᱟᱲᱮᱭᱟᱜᱼᱟ ᱠᱟᱛᱷᱟ ᱨᱟᱯᱟᱪᱟᱜ᱾ ᱯᱚᱥᱪᱤᱢ ᱢᱮᱫᱽᱱᱤᱯᱩᱨ ᱡᱮᱞᱟ ᱨᱮ ᱦᱩᱭ ᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱚᱣᱟᱜ ᱢᱟᱨᱟᱝ ᱫᱩᱯᱲᱩᱵ᱾ ᱟᱹᱫᱤᱵᱟᱹᱥᱤ ᱠᱚᱣᱟᱜ ᱰᱮᱵᱷᱞᱚᱯᱢᱮᱱᱴ ᱤᱫᱤ ᱠᱟᱛᱮ ᱦᱩᱭ ᱮᱱᱟ ᱜᱟᱯᱟᱞᱢᱟᱨᱟᱣ᱾ ᱫᱤᱥᱚᱢ ᱨᱮ 24 ᱜᱷᱚᱱᱴᱟ ᱢᱩᱫᱽ ᱨᱮ 38,146 ᱜᱚᱴᱟᱝ ᱦᱚᱲ ᱠᱚᱨᱳᱱᱟ ᱟᱡᱟᱨ ᱛᱮᱠᱚ ᱥᱮᱵᱚᱨ ᱦᱚᱪᱚ ᱟᱠᱟᱱᱟ ᱟᱨ 411 ᱜᱚᱴᱟᱝ ᱦᱚᱲ ᱠᱚᱨᱳᱱᱟ ᱟᱡᱟᱨ ᱛᱮᱠᱚ ᱜᱚᱡ ᱜᱩᱨ ᱟᱠᱟᱱᱟ᱾ ᱛᱮᱦᱮᱧ ᱠᱷᱚᱱ ᱩᱲᱤᱥᱥᱟ ᱯᱚᱱᱚᱛ ᱨᱮ 10 ᱪᱟᱱᱟᱪ ᱟᱨ 12 ᱪᱟᱱᱟᱪ ᱨᱮᱱ ᱯᱟᱹᱴᱷᱩᱣᱟᱹ ᱠᱚ ᱞᱟᱹᱜᱤᱫ ᱵᱤᱨᱫᱟᱹᱜᱟᱲ ᱠᱚ ᱠᱷᱩᱞᱟᱹᱜ ᱠᱟᱱᱟ᱾ ᱥᱮᱪᱮᱫᱤᱭᱟᱹ ᱠᱚ ᱵᱤᱨᱫᱟᱹᱜᱟᱲ ᱪᱟᱞᱟᱜ ᱫᱚ ᱵᱟᱫᱽᱫᱷᱚᱛᱟ ᱵᱟᱹᱱᱩᱜᱼᱟ᱾ ᱡᱟᱦᱟᱸᱭ ᱠᱚ ᱵᱤᱨᱫᱟᱹᱜᱟᱲ ᱵᱟᱝ ᱠᱚ ᱥᱮᱱ ᱫᱟᱲᱮᱭᱟᱜᱼᱟ, ᱩᱱᱠᱩ ᱫᱚ ᱚᱱᱞᱟᱭᱤᱱ ᱛᱮᱠᱚ ᱯᱟᱲᱦᱟᱣ ᱫᱟᱲᱮᱭᱟᱜᱼᱟ᱾ ᱴᱨᱟᱭᱵᱟᱞ ᱰᱮᱵᱷᱞᱚᱯᱢᱮᱱᱴ ᱥᱳᱥᱟᱭᱴᱤ ᱯᱟᱦᱴᱟ ᱠᱷᱚᱱ ᱫᱩᱨᱜᱟᱯᱩᱨ ᱨᱮ ᱵᱚᱱ ᱢᱚᱦᱳᱛᱥᱚᱵ ᱠᱚ ᱢᱟᱱᱟᱣ ᱠᱮᱫᱟ᱾ ᱩᱱᱠᱩ ᱟᱹᱰᱤ ᱟᱭᱢᱟ ᱫᱟᱨᱮ ᱨᱚᱦᱚᱭ ᱠᱟᱛᱮ ᱱᱚᱣᱟ ᱠᱟᱹᱢᱤ ᱦᱚᱨᱟ ᱠᱚ ᱥᱟᱹᱦᱤ ᱡᱩᱦᱤ ᱠᱮᱫᱟ᱾ ᱚᱸᱰᱮ ᱥᱮᱴᱮᱨ ᱠᱚ ᱛᱟᱦᱮᱸ ᱠᱟᱱᱟ ᱴᱨᱟᱭᱵᱟᱞ ᱰᱮᱵᱷᱞᱚᱯᱢᱮᱱᱴ ᱥᱳᱥᱟᱭᱴᱤ ᱨᱮᱱ ᱯᱨᱮᱥᱤᱰᱮᱱᱴ ᱠᱨᱤᱥᱱᱚ ᱠᱟᱱᱛᱚ ᱴᱩᱰᱩ ᱥᱟᱶᱛᱮ ᱟᱨᱦᱚᱸ ᱮᱢᱟᱱ ᱠᱚ᱾ ᱱᱚᱣᱟ ᱡᱟᱦᱟᱸ ᱵᱨᱤᱠᱠᱷᱚᱨᱳᱯᱚᱱ ᱢᱤᱫᱴᱮᱡ ᱩᱛᱥᱚᱵ, ᱱᱚᱣᱟ ᱦᱤᱥᱟᱹᱵ ᱛᱮ ᱛᱮᱦᱮᱧ ᱫᱟᱨᱮ ᱠᱚ ᱨᱚᱦᱚᱭ ᱦᱩᱭᱱᱟ᱾ ᱱᱚᱣᱟ ᱟᱵᱚ ᱵᱤᱡᱚᱱ ᱢᱚᱦᱤᱥᱴᱟᱯᱩᱨ, ᱱᱚᱣᱟ ᱡᱟᱦᱟᱸ ᱥᱚᱨᱚᱛᱪᱚᱱᱫᱨᱚ ᱨᱳᱰ ᱠᱟᱱᱟ, ᱱᱚᱣᱟ ᱫᱷᱟᱨᱮ ᱫᱷᱟᱨᱮ ᱛᱮᱜᱮ ᱟᱯᱤᱞ ᱦᱩᱭ ᱞᱮᱱᱟ᱾ ᱱᱚᱰᱮ ᱟᱵᱚᱨᱮᱱ ᱡᱟᱦᱟᱸᱭ ᱰᱤᱵᱷᱤᱥᱚᱱᱟᱞ ᱚᱯᱷᱤᱥᱟᱨ ᱛᱟᱦᱮᱸ ᱠᱟᱱᱟᱭ, ᱩᱱᱤ ᱴᱷᱮᱡ ᱠᱤᱪᱷᱩ ᱫᱟᱨᱮ ᱨᱮᱭᱟᱜ ᱟᱵᱮᱫᱚᱱ ᱦᱩᱭ ᱞᱮᱱᱟ ᱡᱮ ᱱᱚᱰᱮ ᱠᱷᱚᱱ ᱡᱩᱫᱤ ᱫᱟᱨᱮ ᱡᱩᱫᱤ ᱧᱟᱢᱚᱜᱼᱟ, ᱛᱟᱦᱚᱞᱮ ᱟᱞᱮ ᱞᱮ ᱨᱚᱦᱚᱭᱟ᱾ ᱚᱠᱟ ᱠᱷᱚᱡ? ᱱᱚᱣᱟ ᱴᱨᱟᱭᱵᱟᱞ ᱰᱮᱵᱷᱞᱚᱯᱢᱮᱱᱴ ᱥᱳᱥᱟᱭᱴᱤ, TDS ᱯᱟᱦᱴᱟ ᱠᱷᱚᱡ᱾ ᱯᱷᱮᱠ ST certificate ᱵᱟᱨᱮᱛᱮ West Bengal Scheduled Tribe Welfare Association ᱯᱟᱦᱴᱟ ᱠᱷᱚᱱ ᱠᱟᱥᱤᱯᱩᱨ ᱨᱮᱱ MLA ᱠᱚᱢᱞᱟᱠᱟᱱᱛᱚ ᱦᱟᱸᱥᱫᱟ ᱥᱟᱶ ᱠᱚ ᱧᱟᱯᱟᱢ ᱮᱱᱟ᱾